ᱥᱟᱹᱜᱩᱱ ᱥᱮᱛᱟᱜ ᱜᱟᱛᱮ ᱡᱚᱛᱚ ᱠᱚᱜᱮ᱾ ᱟᱨ ᱛᱮᱦᱮᱧ ᱤᱧᱟᱹᱜ ᱢᱮᱱᱩ ᱠᱚ ᱧᱮᱞ ᱯᱮ᱾ ᱱᱚᱜᱼᱚᱭ ᱛᱟᱹᱨᱤᱡ ᱥᱚᱵᱽᱡᱤ ᱵᱟᱨᱭᱟ ᱵᱟᱨᱭᱟ ᱛᱮᱭᱟᱨᱮᱜ ᱟᱹᱧ᱾ ᱱᱚᱛᱮ ᱨᱮ ᱵᱮᱱᱟᱣ ᱦᱩᱭ ᱟᱠᱟᱫ ᱱᱚᱣᱟ ᱫᱚ᱾ ᱟᱨ ᱱᱚᱣᱟ ᱫᱚ ᱠᱟᱨᱞᱟ ᱛᱮᱭᱟᱨᱮᱜ ᱟᱹᱧ ᱱᱚᱛᱮ ᱨᱮ᱾ ᱟᱨ ᱱᱚᱜᱼᱚ ᱱᱚᱝᱠᱟ ᱥᱮᱛᱟᱜ ᱨᱮ ᱤᱧᱟᱹᱜ ᱥᱮᱛᱟᱜ ᱥᱮᱛᱟᱜ ᱨᱮ ᱱᱚᱜᱼᱚ ᱱᱚᱝᱠᱟ ᱜᱮ ᱠᱟᱹᱢᱤ ᱠᱚ ᱛᱟᱦᱮᱱᱟ᱾ ᱰᱮᱞᱤ ᱨᱮᱱᱟᱜ ᱱᱚᱣᱟ ᱫᱚ ᱢᱤᱫᱴᱤᱡ ᱨᱩᱴᱤᱱ ᱠᱟᱱᱟ ᱢᱮᱱ ᱞᱮᱠᱷᱟᱱ ᱫᱚ᱾ ᱟᱨ ᱴᱷᱤᱠ ᱜᱮᱭᱟ, ᱛᱚᱵᱮ ᱱᱚᱣᱟ ᱠᱚ ᱡᱚᱞᱫᱤ ᱡᱚᱞᱫᱤ ᱤᱧ ᱛᱮᱭᱟᱨ ᱜᱚᱫᱟᱹᱧ᱾ ᱟᱨ ᱵᱟᱹᱵᱩᱣᱟᱜ ᱴᱟᱭᱤᱢ ᱦᱟᱛᱟᱣ ᱦᱩᱭ ᱡᱟᱣᱨᱟᱜ ᱠᱟᱱᱟ ᱱᱟᱦᱟᱜ, ᱛᱚ ᱩᱱᱤ ᱦᱚᱸ ᱨᱮᱰᱤ ᱠᱟᱹᱧ ᱡᱚᱛᱚᱱᱟᱜ᱾ ᱟᱨ ᱱᱚᱜᱼᱚᱭ ᱫᱟᱠᱟ ᱠᱚ ᱞᱚᱞᱚ ᱠᱮᱫ ᱟᱹᱧ, ᱫᱟᱠᱟ ᱠᱚ ᱪᱚᱸᱫᱟ ᱠᱟᱜ ᱠᱟᱹᱱᱟᱹᱧ ᱥᱟᱶᱛᱮ᱾ ᱟᱨ ᱡᱚᱛᱚᱱᱟᱜ ᱠᱚᱢᱯᱞᱤᱴ ᱪᱟᱵᱟ ᱠᱮᱫ ᱟᱹᱧ ᱱᱤᱛᱚᱜ ᱫᱚ᱾ ᱟᱨ ᱱᱤᱛᱚᱜ ᱪᱮᱫ ᱦᱩᱭᱱᱟ? ᱛᱚ ᱤᱫᱤ ᱦᱚᱴᱚ ᱠᱟᱜ ᱥᱟᱢᱟᱱ ᱠᱚ ᱱᱤᱛᱚᱜ᱾ ᱟᱨ ᱱᱤᱛᱚᱜ ᱫᱚ ᱱᱚᱣᱟ ᱠᱚ ᱡᱚᱛᱚᱱᱟᱜ ᱥᱟᱯᱷᱟ ᱠᱤᱫᱟᱹᱧ᱾ ᱫᱟᱜ ᱦᱚᱸ ᱪᱚᱸᱫᱟ ᱛᱚᱨᱟ ᱠᱟᱜ ᱠᱟᱹᱱᱟᱹᱧ ᱥᱟᱶᱛᱮ᱾ ᱢᱤᱫ ᱫᱷᱟᱣ ᱛᱮ ᱫᱟᱠᱟ ᱟᱨ ᱫᱟᱜ ᱢᱤᱫ ᱫᱷᱟᱣ ᱛᱮ ᱤᱥᱤᱱᱚᱜᱼᱟ᱾ ᱟᱨ ᱱᱤᱛᱚᱜ ᱫᱚ ᱫᱟᱜ ᱪᱟᱵᱟ ᱠᱮᱜᱼᱟ ᱟᱨ ᱛᱤᱱᱟᱹᱜ ᱰᱷᱮᱨ ᱞᱩᱜᱽᱲᱤ ᱠᱚ ᱟᱹᱜᱩ ᱡᱟᱨᱣᱟ ᱠᱮᱜᱼᱟᱹᱧ᱾ ᱟᱨ ᱛᱮᱦᱮᱧ ᱟᱹᱰᱤ ᱵᱮᱥᱤ ᱞᱩᱜᱽᱲᱤ ᱠᱚ ᱥᱟᱯᱷᱟ ᱟᱠᱟᱫᱟᱹᱧ᱾ ᱟᱨ ᱫᱟᱜ ᱢᱟ ᱫᱟᱜᱮᱫ ᱜᱮᱭᱟᱭ ᱥᱮᱛᱟᱜ ᱠᱷᱚᱡᱟᱜ ᱜᱮ᱾ ᱥᱮᱛᱟᱜ ᱠᱷᱚᱡᱟᱜ ᱪᱮᱞᱮᱧ 1 ᱢᱟᱹᱦᱱᱟᱹ ᱦᱩᱭᱩᱜ ᱠᱟᱱᱟ, ᱛᱚ ᱰᱮᱞᱤ ᱫᱟᱜᱮᱫ ᱜᱮᱭᱟ᱾ ᱫᱟᱜ ᱫᱚᱨᱠᱟᱨ ᱜᱮᱭᱟ ᱥᱮ, ᱵᱟᱠᱷᱟᱱ ᱦᱩᱲᱩ ᱠᱚ ᱪᱤᱠᱟ ᱦᱩᱭᱩᱜᱼᱟ? ᱱᱤᱛᱚᱜ ᱢᱟ ᱨᱚᱦᱚᱭ ᱦᱚᱸ ᱨᱚᱦᱚᱭᱮᱫᱼᱟ ᱠᱚ, ᱛᱚ ᱚᱱᱟ ᱞᱟᱹᱜᱤᱫ ᱟᱨ ᱫᱚᱢᱮ ᱰᱷᱮᱨ ᱞᱩᱜᱽᱲᱤ ᱠᱚ ᱥᱟᱯᱷᱟ ᱠᱟᱱᱟ ᱡᱚᱵᱮ᱾ ᱟᱨ ᱤᱧ ᱛᱚ ᱞᱩᱜᱽᱲᱤ ᱠᱚ ᱥᱟᱯᱷᱟ ᱠᱟᱱᱟ, ᱛᱚ ᱫᱟᱜ ᱪᱟᱵᱟ ᱟᱠᱟᱫᱟᱭ ᱠᱤᱪᱷᱩ ᱥᱚᱢᱚᱭ᱾ ᱟᱨ ᱱᱚᱰᱮ ᱩᱢ ᱦᱚᱸ ᱩᱢᱩᱜ ᱟᱹᱧ, ᱱᱚᱰᱮ ᱜᱮ ᱩᱢᱩᱜ ᱟᱹᱧ, ᱦᱮᱸ ᱥᱮ᱾ ᱛᱚ ᱡᱚᱞᱫᱤ ᱦᱩᱭᱩᱜᱼᱟ, ᱫᱟᱜ ᱠᱚ ᱟᱹᱜᱩ ᱴᱷᱤᱠ ᱟᱹᱧ ᱢᱟᱲᱟᱝ ᱨᱮ᱾ ᱱᱚᱜᱼᱚᱭ ᱛᱟᱹᱨᱤ ᱢᱤᱫ ᱵᱟᱹᱞᱴᱤᱱ ᱛᱮᱜᱮ ᱩᱢᱩᱜ ᱟᱹᱧ, ᱛᱟᱛᱮ ᱢᱤᱫ ᱵᱟᱹᱞᱴᱤᱱ ᱛᱮᱜᱮ ᱦᱩᱭᱩᱜᱼᱟ᱾ ᱟᱨ ᱱᱚᱛᱮ ᱨᱮ ᱫᱟᱜ ᱫᱚᱦᱚ ᱠᱟᱜ ᱟᱹᱧ, ᱱᱚᱣᱟ ᱠᱚ ᱞᱩᱜᱽᱲᱤ ᱠᱚ, ᱱᱚᱣᱟ ᱛᱮ ᱞᱩᱜᱽᱲᱤ ᱠᱚ ᱥᱟᱯᱷᱟᱭᱮᱱᱟ, ᱱᱚᱣᱟ ᱛᱮ ᱛᱟᱹᱨᱤ ᱚᱱᱟ ᱫᱟᱜ ᱠᱚᱛᱮ᱾ ᱛᱚ ᱴᱷᱤᱠ ᱜᱮᱭᱟ, ᱱᱤᱛᱚᱜ ᱞᱩᱜᱽᱲᱤ ᱠᱚ ᱛᱟᱥᱮ ᱞᱮᱜᱮ ᱯᱷᱚᱴᱟᱯᱷᱚᱴ᱾ ᱟᱨ ᱱᱚᱜᱼᱚᱭ ᱛᱟᱥᱮ ᱦᱩᱭᱱᱟ, ᱟᱨ ᱱᱤᱛᱚᱜ ᱥᱤᱛᱩᱝ ᱮᱜᱼᱟᱭ ᱠᱚᱢ ᱥᱮ ᱠᱚᱢ, ᱟᱨ 1 ᱜᱷᱚᱱᱴᱟ ᱨᱮ ᱥᱤᱛᱩᱝ ᱟᱭ ᱥᱮ ᱟᱹᱰᱤ ᱪᱮᱦᱨᱟ᱾ ᱱᱚᱣᱟ ᱠᱚ ᱪᱮᱫ ᱠᱚ ᱞᱟᱹᱭ, ᱦᱟᱣᱮᱫᱚᱜᱼᱟ᱾ 1 ᱜᱷᱚᱱᱴᱟ ᱨᱮ ᱥᱤᱛᱩᱝ ᱠᱷᱟᱱ ᱫᱚ ᱟᱹᱰᱤ ᱪᱮᱦᱨᱟ ᱦᱟᱣᱮᱫᱚᱜᱼᱟ᱾ ᱟᱨ ᱱᱚᱜᱼᱚᱭ ᱦᱩᱭᱱᱟ, ᱛᱟᱥᱮ ᱦᱩᱭ ᱠᱮᱜ ᱟᱹᱧ ᱡᱚᱛᱚ᱾ ᱡᱚᱛᱚ ᱛᱟᱥᱮ ᱦᱩᱭ ᱠᱮᱜ, ᱱᱚᱜᱼᱚᱭ ᱧᱮᱞ ᱯᱮ, ᱯᱩᱨᱟᱹ ᱦᱩᱭᱱᱟ᱾ ᱟᱨ ᱱᱤᱛᱚᱜ ᱤᱧ ᱯᱷᱟᱴᱟᱯᱷᱟᱴ ᱩᱢ ᱞᱮᱜᱤᱧ ᱱᱚᱣᱟ ᱥᱤᱛᱩᱝ ᱤᱭᱟᱹᱛᱮ᱾ ᱱᱚᱰᱮ ᱩᱢ ᱞᱮᱱ ᱯᱩᱨᱟᱹ᱾ ᱟᱨ ᱱᱩᱭ ᱵᱟᱹᱵᱩ ᱛᱟᱭ, ᱱᱩᱭᱟᱜ ᱛᱟᱥᱮ ᱦᱟᱛᱟᱲ ᱛᱮ᱾ ᱱᱤᱛ ᱫᱚ ᱯᱟᱞᱮᱱ ᱵᱟᱭ ᱦᱤᱡᱩᱜᱼᱟ 1 ᱜᱷᱚᱱᱴᱟ ᱫᱷᱟᱹᱵᱤᱡ ᱫᱚ᱾ ᱟᱨ ᱪᱮᱫ ᱞᱟᱹᱭᱟᱹᱧ, ᱥᱮᱛᱟᱜ ᱵᱮᱲᱟ ᱥᱮ ᱠᱟᱹᱢᱤ ᱠᱚ ᱟᱹᱰᱤ ᱵᱮᱥᱤ ᱛᱟᱦᱮᱱᱟ, ᱟᱹᱰᱤ ᱵᱮᱥᱤ᱾ ᱛᱚ ᱱᱤᱛᱚᱜ 12 ᱢᱟ ᱥᱟᱰᱮ, 12 ᱵᱟᱡᱽᱠᱟᱨ ᱛᱤᱱᱟᱹᱜ ᱢᱤᱱᱤᱴ? 12 ᱵᱟᱡᱽᱠᱟᱨ 3 ᱢᱤᱱᱤᱴ ᱦᱩᱭᱩᱜ ᱠᱟᱱᱟ, ᱦᱮᱸ ᱥᱮ ᱵᱟᱝ? ᱟᱨ ᱫᱷᱤᱱᱟᱹᱝ ᱫᱚ ᱠᱟᱹᱴᱤᱡ ᱦᱟᱞᱠᱟ ᱧᱚᱜ ᱜᱮ, ᱚᱱᱟ ᱫᱷᱤᱱᱟᱹᱝ 1 ᱜᱷᱚᱱᱴᱟ ᱥᱚᱢᱚᱭ ᱧᱟᱢᱟᱹᱧ, ᱟᱨ 1 ᱜᱷᱚᱱᱴᱟ ᱥᱚᱢᱚᱭ ᱨᱮᱜᱮ ᱠᱤᱪᱷᱩ ᱡᱟᱦᱟᱱᱟᱜ ᱤᱧᱟᱹᱜ ᱯᱟᱨᱥᱚᱱᱟᱞ ᱠᱟᱹᱢᱤ ᱠᱚ ᱠᱚᱨᱟᱣᱟᱹᱧ ᱫᱷᱤᱱᱟᱹᱝ᱾ 1 ᱜᱷᱚᱱᱴᱟ, 1 ᱜᱷᱚᱱᱴᱟ ᱨᱮ ᱪᱮᱫ ᱠᱚᱨᱟᱣᱟᱹᱧ? ᱠᱟᱹᱴᱤᱡ ᱫᱩᱲᱩᱵ ᱧᱚᱜ ᱞᱮᱜᱮ᱾ 1 ᱜᱷᱚᱱᱴᱟ ᱨᱮ ᱪᱮᱫ ᱠᱚᱨᱟᱣᱟᱹᱧ? 1 ᱜᱷᱚᱱᱴᱟ ᱨᱮ ᱮᱰᱤᱴᱤᱝ ᱟᱹᱧ, ᱟᱨ ᱪᱮᱫ ᱪᱤᱠᱟᱹᱧ? ᱟᱨ ᱱᱤᱛᱚᱜ ᱠᱟᱹᱢᱤ ᱠᱚ ᱠᱤᱪᱷᱩ ᱢᱮᱱᱟᱜᱼᱟ, ᱛᱚ ᱚᱱᱟ ᱠᱚ ᱠᱟᱹᱴᱤᱡ, ᱪᱮᱫ ᱞᱟᱹᱭᱟᱹᱧ, ᱨᱤᱵᱷᱤᱡᱚᱱ ᱧᱚᱜ ᱟᱹᱧ, ᱦᱮᱸ ᱥᱮ᱾ ᱟᱨ ᱛᱚ ᱠᱟᱹᱦᱱᱤ ᱠᱚ ᱤᱭᱟᱹᱨᱮ ᱠᱤᱪᱷᱩ ᱥᱚᱢᱚᱭ ᱞᱟᱜᱟᱜ ᱠᱟᱱᱟ, ᱮᱰᱤᱴᱤᱝ ᱨᱮ ᱟᱹᱰᱤ ᱥᱚᱢᱚᱭ ᱞᱟᱜᱟᱜ ᱠᱟᱱᱟ, ᱟᱹᱰᱤ ᱥᱚᱢᱚᱭ ᱢᱮᱱ ᱞᱮᱠᱷᱟᱱ ᱫᱚ ᱛᱤᱱᱟᱹᱜ ᱥᱚᱢᱚᱭ ᱞᱟᱜᱟᱜ ᱠᱟᱱᱟ? ᱛᱤᱱᱟᱹᱜ, 1 ᱢᱟᱹᱦᱱᱟᱹ ᱢᱤᱫᱴᱤᱡ ᱠᱟᱹᱦᱱᱤ ᱮᱰᱤᱴᱤᱝ ᱨᱮ ᱥᱚᱢᱚᱭ ᱞᱟᱜᱟᱜ ᱠᱟᱱᱟ᱾ ᱚᱱᱟ ᱛᱮᱭᱟᱨᱤ ᱨᱮ, ᱚᱱᱟ ᱯᱩᱨᱟᱹ ᱯᱟᱨᱴ ᱴᱩ ᱯᱟᱨᱴ ᱚᱱᱟ ᱵᱮᱱᱟᱣ ᱨᱮ᱾ ᱟᱨ ᱴᱷᱤᱠ ᱜᱮᱭᱟ, ᱱᱤᱛᱚᱜ ᱥᱤᱛᱩᱝ ᱮᱫ ᱜᱮᱭᱟ, ᱱᱤᱛᱚᱜ ᱩᱢ ᱦᱩᱭᱩᱜᱼᱟ᱾ ᱪᱚᱞᱚ, ᱥᱤᱛᱩᱝ ᱜᱮ ᱛᱟᱺᱜᱤ ᱵᱟᱲᱟᱭᱤᱧ ᱛᱟᱦᱮᱸᱫ᱾ ᱟᱨ ᱮᱜᱮᱨᱤᱧ ᱠᱟᱱᱟ ᱠᱚ ᱱᱤᱛᱚᱜ, ᱡᱟᱹᱯᱩᱫ ᱨᱮ ᱞᱩᱜᱽᱲᱤ ᱥᱟᱯᱷᱟᱭ, ᱡᱟᱹᱯᱩᱫ ᱨᱮ ᱞᱩᱜᱽᱲᱤ ᱥᱟᱯᱷᱟᱭ ᱮᱜᱮᱨᱤᱧ ᱠᱟᱱᱟ ᱠᱚ᱾ ᱟᱨ ᱰᱮᱞᱤ ᱠᱚ ᱛᱚ ᱮᱠ, ᱱᱤᱛᱚᱜ ᱪᱮᱫ ᱞᱟᱹᱭᱟᱹᱧ, ᱱᱤᱛᱚᱜ ᱯᱩᱨᱟᱹ 1 ᱢᱟᱹᱦᱱᱟᱹ ᱢᱟ ᱦᱩᱭᱮᱱ ᱜᱮ ᱡᱟᱹᱯᱩᱫᱮᱫ ᱜᱮ᱾ ᱫᱩᱲᱩᱵ ᱨᱮ 1 ᱢᱟᱹᱦᱱᱟᱹ ᱦᱩᱭᱮᱱ ᱜᱮ ᱡᱟᱹᱯᱩᱫᱮᱫ ᱜᱮᱭᱟᱭ, ᱥᱤᱛᱩᱝ ᱜᱮ ᱵᱟᱝ ᱥᱤᱛᱩᱝ ᱮᱫᱼᱟ, ᱪᱤᱠᱟᱹᱢ ᱦᱮᱸ? ᱚᱱᱟ ᱞᱟᱹᱜᱤᱫ ᱟᱨ ᱛᱮᱦᱮᱧ ᱦᱟᱞᱠᱟ ᱥᱤᱛᱩᱝ ᱠᱮᱜᱼᱟ, ᱚᱱᱟ ᱞᱟᱹᱜᱤᱫ ᱛᱮᱦᱮᱧ ᱯᱩᱨᱟᱹ ᱥᱟᱯᱷᱟ ᱩᱛᱟᱹᱨ ᱠᱟᱜᱼᱟ᱾ ᱦᱮᱸ, ᱛᱤᱱᱟᱹᱜ ᱯᱟᱹᱥᱤᱱᱟᱜ ᱠᱟᱱᱟ᱾ ᱛᱚ ᱥᱤᱛᱩᱝ ᱮᱫᱼᱟᱭ ᱛᱚ ᱚᱱᱟ ᱞᱟᱹᱜᱤᱫ᱾ ᱟᱨ ᱪᱮᱫ ᱜᱟᱛᱮ ᱠᱚ ᱞᱟᱹᱭ ᱞᱮᱧ ᱛᱟᱦᱮᱸ ᱥᱮ, ᱟᱨ ᱱᱚᱰᱮ ᱠᱤᱪᱷᱩ ᱜᱚᱞᱯᱚ ᱧᱚᱜ ᱟᱹᱧ ᱥᱮ᱾ ᱛᱚ ᱜᱟᱛᱮ ᱠᱚ, ᱱᱚᱝᱠᱟ ᱜᱮ ᱥᱟᱯᱳᱨᱴ ᱤᱢᱟᱹᱧ ᱯᱮ, ᱟᱨ ᱟᱯᱮ ᱟᱹᱰᱤ ᱟᱹᱰᱤ ᱥᱟᱨᱦᱟᱣ᱾ ᱤᱧ ᱱᱚᱝᱠᱟ ᱜᱮ ᱥᱟᱯᱳᱨᱴ ᱤᱧ ᱯᱮ, ᱱᱩᱱᱟᱹᱜ ᱵᱟᱝ ᱱᱩᱱᱟᱹᱜ ᱨᱮᱦᱚᱸ ᱥᱟᱯᱳᱨᱴ ᱤᱢᱟᱹᱧ ᱯᱮ ᱠᱟᱹᱴᱤᱡ ᱠᱟᱹᱴᱤᱡ, ᱛᱚ ᱤᱧ ᱟᱹᱰᱤ ᱠᱷᱩᱥᱤ ᱵᱩᱡᱷᱟᱹᱣ᱾ ᱟᱨ ᱪᱮᱫ ᱢᱚᱛᱞᱚᱵ ᱢᱤᱫᱴᱤᱡ ᱵᱞᱚᱜ ᱵᱮᱱᱟᱣ ᱨᱮ ᱠᱷᱩᱥᱤ ᱵᱩᱡᱷᱟᱹᱜᱼᱟ ᱥᱮ᱾ ᱱᱤᱛᱚᱜ ᱟᱹᱰᱤ ᱜᱟᱱ ᱞᱩᱜᱽᱲᱤ ᱠᱚ ᱛᱟᱥᱮ ᱟᱠᱟᱫᱟᱹᱧ, ᱟᱨᱦᱚᱸ ᱞᱟᱛᱟᱨ ᱠᱚᱨᱮ ᱦᱚᱸ ᱛᱟᱥᱮ ᱟᱠᱟᱫᱟᱹᱧ᱾ ᱛᱚ ᱚᱱᱟ ᱠᱚ ᱦᱟᱸᱜ ᱦᱟᱯᱟᱱ ᱰᱟᱣᱩᱱ ᱦᱩᱭᱧᱟ ᱚᱰᱚᱠ ᱨᱮ᱾ ᱛᱚ ᱟᱨ ᱠᱤᱪᱷᱩ ᱠᱟᱹᱢᱤ ᱢᱮᱱᱟᱜᱼᱟ ᱥᱮ, ᱛᱚ ᱟᱨᱡᱮᱱᱴᱞᱤ, ᱛᱚ ᱚᱱᱟ ᱠᱚ ᱱᱤᱛᱚᱜ ᱠᱟᱹᱢᱤᱭᱟᱹᱧ᱾ ᱟᱨ ᱪᱮᱫ ᱞᱟᱹᱭᱟᱹᱧ ᱥᱮ, ᱟᱨ ᱚᱱᱟ ᱠᱷᱚᱱ ᱵᱟᱹᱲᱛᱤ ᱠᱟᱛᱷᱟ ᱪᱮᱫ ᱞᱟᱹᱭ, ᱟᱨ ᱠᱤᱪᱷᱩ ᱫᱤᱱ ᱢᱟᱲᱟᱝ ᱨᱮ ᱫᱚᱢᱮ, ᱪᱮᱫ ᱞᱟᱹᱭ, ᱫᱚᱢᱮ ᱨᱟᱜᱤᱧ ᱛᱟᱦᱮᱸ ᱥᱮ᱾ ᱛᱚ ᱠᱟᱹᱵᱷᱤ ᱱᱚᱝᱠᱟ ᱫᱩᱠ ᱦᱚᱸ ᱫᱚᱨᱠᱟᱨ, ᱥᱩᱠ ᱦᱚᱸ ᱛᱟᱦᱮᱸ ᱫᱚᱨᱠᱟᱨ ᱜᱮ ᱡᱚᱛᱚᱱᱟᱜ ᱨᱮ᱾ ᱟᱨ ᱤᱧ ᱫᱚ ᱦᱟᱢᱮᱥᱟ ᱤᱧᱟᱹᱜ ᱮᱠᱴᱩ ᱟᱫᱚᱛ ᱢᱮᱱᱟᱜᱼᱟ, ᱡᱚᱵ ᱤᱧ ᱠᱟᱹᱴᱤᱡ ᱴᱮᱱᱥᱚᱱ ᱨᱮ ᱛᱟᱦᱮᱱᱟᱹᱧ, ᱭᱟ ᱛᱚ ᱠᱟᱹᱴᱤᱡ ᱫᱩᱠ ᱨᱮ ᱛᱟᱦᱮᱱᱟᱹᱧ, ᱤᱧ ᱫᱚ ᱮᱠᱞᱟ ᱜᱮ ᱨᱟᱜᱟᱹᱧ᱾ ᱮᱱᱠᱷᱟᱱ ᱪᱮᱫ ᱠᱚ ᱞᱟᱹᱭᱟ, ᱚᱱᱟ ᱨᱟᱜ ᱞᱮᱠᱷᱟᱱ ᱚᱱᱟ ᱡᱟᱜᱮ ᱴᱮᱱᱥᱚᱱ ᱠᱚ, ᱭᱟ ᱛᱚ ᱫᱩᱠ ᱨᱮ ᱛᱟᱦᱮᱱᱟᱢ, ᱭᱟ ᱛᱚ ᱴᱮᱱᱥᱚᱱ ᱨᱮ ᱛᱟᱦᱮᱱᱟᱢ, ᱚᱱᱟ ᱠᱚ ᱯᱷᱨᱤᱜᱼᱟ, ᱯᱷᱨᱤᱜᱼᱟ᱾ ᱟᱨ ᱪᱮᱫ ᱞᱟᱹᱭ ᱦᱩᱫᱤᱥᱟ, ᱚᱱᱟ ᱵᱳᱡᱽ ᱦᱟᱞᱠᱟᱜᱼᱟ, ᱦᱮᱸ ᱥᱮ᱾ ᱛᱚ ᱚᱱᱟ ᱵᱳᱡᱽ ᱦᱟᱞᱠᱟᱜᱼᱟ, ᱚᱱᱟ ᱞᱟᱹᱜᱤᱫ ᱨᱟᱜ ᱫᱚᱨᱠᱟᱨ᱾ ᱞᱮᱠᱤᱱ ᱠᱚᱲᱟ ᱠᱚᱫᱚ ᱵᱟᱠᱚ ᱨᱟᱜᱟ ᱯᱟᱞᱮᱱ ᱥᱮ, ᱞᱮᱠᱤᱱ ᱠᱚᱲᱟ ᱦᱚᱸᱠᱚ ᱨᱟᱜ ᱜᱮᱭᱟ ᱥᱮ, ᱡᱚᱛᱚ ᱫᱚ ᱢᱤᱫ ᱥᱚᱢᱟᱱ ᱵᱟᱹᱱᱩᱜ ᱞᱮᱭᱟ ᱥᱮ᱾ ᱟᱨ ᱡᱟᱦᱟᱸᱭ ᱥᱮ ᱨᱟᱜ ᱜᱮᱭᱟ ᱠᱚ, ᱚᱱᱠᱟ ᱠᱟᱛᱷᱟ ᱫᱚ ᱵᱟᱝ ᱜᱮ᱾ ᱟᱨ ᱪᱮᱫ ᱞᱟᱹᱭ, ᱛᱚ ᱟᱨ ᱮᱥᱮ ᱢᱟ ᱤᱧ ᱯᱩᱨᱟᱹ ᱟᱯᱱᱟ ᱤᱭᱟᱹ ᱨᱮᱜᱮ ᱛᱟᱦᱮᱱᱟᱹᱧ ᱤᱧ ᱢᱟ᱾ ᱟᱯᱱᱟ ᱦᱟᱢᱮᱥᱟ ᱪᱮᱫ ᱞᱟᱹᱭ ᱢᱮᱥᱮ, ᱯᱷᱨᱤ ᱢᱳᱰ ᱨᱮᱜᱮ ᱛᱟᱦᱮᱱᱟᱹᱧ᱾ ᱯᱷᱨᱤ ᱢᱳᱰ ᱨᱮ᱾ ᱛᱚ ᱯᱩᱨᱟᱹ ᱟᱨ ᱤᱧ ᱦᱟᱢᱮᱥᱟ ᱮᱠᱪᱩᱭᱮᱞᱤ ᱪᱮᱫ ᱞᱟᱹᱭ ᱢᱮᱥᱮ, ᱵᱤᱱᱫᱟᱥ ᱨᱮᱜᱮ ᱛᱟᱦᱮᱱ᱾ ᱠᱟᱹᱵᱷᱤ ᱠᱟᱹᱵᱷᱤ ᱱᱚᱝᱠᱟ ᱦᱮᱡ ᱜᱚᱫᱚᱜᱼᱟ ᱪᱤᱠᱟᱹᱢ᱾ ᱟᱨ ᱮᱠᱪᱩᱭᱮᱞᱤ ᱤᱧ ᱪᱮᱫ ᱞᱟᱹᱭ ᱢᱮᱥᱮ, ᱞᱟᱭᱤᱯᱷ ᱨᱮ ᱱᱩᱱᱟᱹᱜ ᱥᱴᱨᱟᱜᱚᱞ ᱦᱩᱭ ᱟᱠᱟᱱᱟ ᱥᱮ, ᱮᱱᱠᱷᱟᱱ ᱫᱚ ᱠᱟᱹᱴᱤᱡ ᱟᱯᱥᱳᱥ ᱜᱮ ᱵᱩᱡᱷᱟᱹᱜᱼᱟ᱾ ᱡᱟᱦᱟᱱᱟᱜ ᱜᱮ, ᱢᱚᱛᱞᱚᱵ, ᱡᱟᱦᱟᱱᱟᱜ ᱜᱮ ᱠᱚᱨᱟᱣᱟᱢ, ᱡᱟᱦᱟᱱᱟᱜ ᱜᱮ ᱟᱢ ᱤᱪᱪᱷᱟᱭᱟᱢ, ᱡᱟᱦᱟᱱᱟᱜ ᱜᱮ ᱠᱚᱨᱟᱣᱟᱢ, ᱟᱜᱟᱨ ᱚᱱᱟᱨᱮ ᱟᱯᱱᱟᱨ, ᱢᱚᱛᱞᱚᱵ, ᱪᱮᱫ, ᱚᱲᱟᱜ ᱦᱚᱲ ᱠᱚ ᱥᱟᱯᱳᱨᱴ ᱵᱟᱠᱚ ᱮᱢᱟᱢᱟ ᱥᱮ, ᱠᱷᱟᱱ ᱟᱹᱰᱤ ᱫᱩᱠ ᱜᱮ ᱵᱩᱡᱷᱟᱹᱜᱼᱟ, ᱟᱹᱰᱤ ᱫᱩᱠ᱾ ᱛᱚ ᱱᱚᱣᱟ ᱞᱟᱹᱜᱤᱫ ᱢᱤᱫᱴᱤᱡ ᱛᱚ ᱠᱟᱛᱷᱟᱧ ᱦᱟᱸᱜ ᱚᱱᱟ ᱞᱟᱹᱜᱤᱫ᱾ ᱛᱚ ᱱᱤᱛᱚᱜ ᱢᱟ ᱩᱢᱩᱜ ᱟᱹᱧ, ᱚᱱᱟ ᱞᱟᱹᱜᱤᱫ ᱛᱚ ᱦᱚᱨᱚᱵᱚᱨᱚᱜ ᱠᱟᱹᱱᱟᱹᱧ, ᱛᱚ ᱦᱚᱨᱚᱵᱚᱨᱚ ᱨᱮ ᱵᱮᱥᱤ ᱠᱟᱛᱷᱟ ᱵᱟᱹᱧ ᱫᱟᱲᱮᱭᱟᱜᱼᱟ᱾ ᱟᱨ ᱫᱷᱤᱱᱟᱹᱝ ᱪᱮᱫ ᱪᱤᱠᱟᱹᱭᱟ ᱥᱮ, ᱫᱷᱤᱱᱟᱹᱝ ᱟᱨ ᱟᱹᱰᱤ ᱫᱤᱱ ᱠᱷᱚᱱ ᱯᱮᱱᱴᱤᱝ ᱦᱚᱸ ᱵᱟᱹᱧ ᱠᱚᱨᱟᱣ ᱟᱠᱟᱫ ᱥᱮ, ᱚᱱᱟ ᱠᱚ ᱱᱤᱛᱚᱜ ᱠᱚᱨᱟᱣ ᱦᱩᱭᱩᱜᱼᱟ᱾ ᱟᱨ ᱞᱟᱛᱟᱨ ᱨᱮ ᱵᱮᱥ ᱴᱷᱤᱠ ᱵᱞᱚᱜ ᱥᱩᱴ ᱦᱚᱸ ᱵᱟᱹᱧ ᱫᱟᱲᱮᱭᱟᱜᱼᱟ, ᱪᱤᱠᱟᱹᱛᱮ ᱡᱚᱛᱚ, ᱪᱮᱫ ᱞᱟᱹᱭᱟᱹᱧ, ᱡᱚᱛᱚ ᱨᱩᱢ ᱨᱮᱜᱮ ᱯᱷᱮᱱ ᱪᱟᱹᱞᱩ ᱠᱚᱜᱼᱟ ᱥᱮ, ᱛᱚ ᱚᱱᱟ ᱞᱟᱹᱜᱤᱫ ᱟᱹᱰᱤ, ᱢᱚᱛᱞᱚᱵ, ᱟᱣᱟᱡᱽ ᱥᱮ ᱯᱩᱨᱟᱹ ᱤᱭᱟᱹᱭᱟ, ᱵᱷᱟᱭᱵᱨᱮᱴᱟ ᱦᱮᱸ ᱥᱮ, ᱯᱩᱨᱟᱹ ᱡᱚᱛᱚ ᱚᱱᱟᱛᱮ ᱯᱷᱮᱱ ᱨᱮᱱᱟᱜ ᱦᱟᱣᱟ ᱟᱸᱡᱚᱢᱚᱜᱼᱟ ᱥᱮ ᱚᱸᱰᱮᱱᱟᱜ ᱟᱣᱟᱡᱽ, ᱛᱚ ᱟᱯᱱᱟᱨ ᱨᱚᱲ ᱮᱱᱠᱷᱟᱱ ᱫᱚ ᱵᱮᱥ ᱴᱷᱤᱠ ᱵᱟᱝ ᱟᱸᱡᱚᱢᱚᱜᱼᱟ᱾ ᱚᱱᱟ ᱞᱟᱹᱜᱤᱫ ᱟᱹᱰᱤ ᱟᱸᱡᱚᱢ ᱵᱟᱝ ᱪᱟᱹᱞᱩ ᱠᱟᱱᱟ, ᱡᱟᱦᱟᱸ ᱢᱚᱛᱞᱚᱵ ᱴᱮᱵᱩᱞ ᱯᱷᱮᱱ ᱠᱟᱱᱟ ᱥᱮ, ᱮᱱᱠᱷᱟᱱ ᱯᱩᱨᱟᱹ ᱟᱣᱟᱡᱽ ᱟᱸᱡᱚᱢᱚᱜᱼᱟ᱾ ᱟᱨ ᱢᱚᱛᱞᱚᱵ ᱪᱮᱛᱟᱱ ᱨᱮᱱᱟᱜ ᱥᱤᱞᱤᱝ ᱵᱟᱞᱟ ᱯᱷᱮᱱ ᱫᱚ ᱩᱱᱟᱹᱜ ᱟᱣᱟᱡᱽ ᱵᱟᱝ ᱟᱸᱡᱚᱢᱚᱜᱼᱟ, ᱞᱮᱠᱤᱱ ᱞᱟᱛᱟᱨ ᱡᱟᱦᱟᱸ ᱴᱮᱵᱩᱞ ᱚᱱᱟ ᱫᱚ ᱯᱩᱨᱟᱹ ᱟᱣᱟᱡᱽ ᱤᱭᱟᱹᱜᱼᱟ, ᱵᱷᱟᱭᱵᱨᱮᱴᱚᱜᱼᱟ᱾ ᱛᱚ ᱚᱱᱟ ᱞᱟᱹᱜᱤᱫ ᱟᱹᱰᱤ ᱠᱚᱢ ᱜᱮ ᱞᱟᱛᱟᱨ ᱨᱮ ᱥᱩᱴ ᱥᱩᱴ ᱜᱮ ᱥᱮ ᱡᱟᱵ ᱯᱷᱮᱱ ᱠᱚ ᱵᱟᱝ ᱪᱟᱹᱞᱩ ᱠᱚ ᱩᱱ ᱡᱚᱠᱷᱚᱱ ᱞᱟᱛᱟᱨ ᱨᱮ ᱵᱞᱚᱜ ᱠᱚ ᱠᱚᱨᱟᱭ, ᱟᱨ ᱵᱟᱠᱷᱟᱱ ᱡᱟᱫᱟᱛᱟᱨ ᱤᱧ ᱱᱚᱛᱮ ᱠᱚᱨᱮ ᱜᱮ ᱵᱞᱚᱜ ᱠᱚ ᱠᱚᱨᱟᱭ᱾ ᱟᱨ ᱟᱭᱳ ᱞᱟᱛᱟᱨ ᱟᱬᱜᱚᱭᱮᱱᱟ ᱱᱤᱛᱚᱜ᱾ ᱢᱟᱱᱮ ᱟᱭᱳ ᱢᱮᱱᱮᱫ ᱛᱚ ᱩᱱᱟᱹᱜ ᱫᱟᱜ ᱞᱚᱜᱚᱱ ᱥᱟᱵ ᱢᱮ, ᱥᱤᱛᱩᱝ ᱢᱮ ᱱᱤᱛᱚᱜ ᱫᱚ᱾ 1 ᱜᱷᱚᱱᱴᱟ ᱥᱤᱛᱩᱝ ᱠᱷᱟᱱ ᱜᱮ ᱚᱱᱟ ᱜᱮ ᱴᱷᱤᱠᱟ᱾ 2 ᱜᱷᱚᱱᱴᱟ 3 ᱜᱷᱚᱱᱴᱟ ᱥᱤᱛᱩᱝ ᱠᱷᱟᱱ ᱱᱟᱯᱟᱭ ᱜᱮᱭᱟ᱾ 2 ᱜᱷᱚᱱᱴᱟ ᱥᱤᱛᱩᱝ ᱥᱮ ᱚᱱᱟ ᱜᱮ ᱴᱷᱤᱠᱟ᱾ ᱟᱨ ᱜᱟᱛᱮ ᱠᱚ, ᱤᱧ ᱱᱤᱛᱚᱜ ᱩᱢ ᱦᱩᱭᱱᱟᱹᱧ ᱱᱚᱜᱼᱚᱭ ᱥᱮ, ᱟᱨ ᱱᱚᱣᱟ ᱫᱟᱜ ᱠᱚ ᱱᱚᱰᱮ ᱡᱟᱸᱠᱚᱜ ᱠᱟᱱᱟ ᱠᱚ᱾ ᱚᱱᱛᱮ ᱨᱮ ᱴᱨᱟᱠ ᱥᱟᱰᱮ ᱠᱟᱱᱟ, ᱤᱭᱟᱹᱭᱮᱫᱼᱟ ᱠᱚ, ᱪᱮᱫ ᱞᱟᱹᱭᱮᱫᱼᱟ ᱠᱚ? ᱥᱤᱭᱮᱫᱼᱟ ᱠᱚ ᱦᱮᱸ ᱥᱮ, ᱚᱱᱟ ᱴᱨᱟᱠᱴᱟᱨ ᱛᱮ ᱦᱩᱲᱩ ᱚᱱᱟ ᱨᱚᱦᱚᱭ ᱞᱟᱹᱜᱤᱫ᱾ ᱚᱱᱟ ᱥᱟᱨᱚᱢ ᱠᱚ ᱤᱫᱤ ᱛᱚᱨᱟ ᱠᱮᱫᱼᱟ᱾ ᱟᱨ ᱱᱚᱛᱮ ᱠᱚᱨᱮ ᱫᱚᱢᱮ ᱵᱟᱹᱫᱽ ᱢᱮᱱᱟᱜᱼᱟ, ᱱᱚᱛᱮ ᱠᱚ ᱫᱚᱢᱮ ᱵᱟᱹᱫᱽ ᱢᱮᱱᱟᱜᱼᱟ ᱚᱱᱛᱮ ᱠᱚ᱾ ᱟᱨ ᱚᱱᱟ ᱰᱟᱦᱟᱨ ᱠᱚᱨᱮ ᱧᱮᱞᱚᱜ ᱠᱟᱱᱟ ᱦᱟᱱᱮ ᱦᱟᱱᱛᱮ ᱚᱱᱛᱮ᱾ ᱟᱨ ᱚᱱᱛᱮ ᱨᱮ ᱦᱩᱲᱩ ᱠᱚ ᱨᱚᱦᱚᱭ ᱜᱮᱭᱟ ᱠᱚ᱾ ᱪᱮᱫ ᱞᱟᱹᱭ? ᱱᱚᱣᱟ ᱠᱚ ᱧᱮᱞᱚᱜ ᱠᱟᱱᱟ ᱥᱮ ᱵᱟᱝ? ᱱᱚᱣᱟ ᱠᱚ ᱧᱮᱞᱚᱜ ᱠᱟᱱᱟ ᱥᱮ ᱜᱟᱛᱮ ᱠᱚ ᱱᱚᱝᱠᱟ? ᱚᱱᱟ ᱠᱚ, ᱚᱱᱮ ᱠᱚ ᱧᱮᱞ ᱫᱟᱲᱮᱭᱟᱜ ᱠᱟᱱᱟ, ᱚᱱᱟ ᱠᱚ, ᱚᱱᱟ ᱠᱚ ᱡᱚᱛᱚ ᱚᱱᱟ ᱠᱚ ᱵᱟᱹᱫᱽ ᱠᱟᱱ ᱜᱮᱭᱟ᱾ ᱛᱚ ᱚᱱᱟ ᱠᱚ ᱵᱟᱹᱫᱽ ᱠᱟᱱ, ᱚᱱᱟ ᱠᱚ ᱢᱟᱲᱟᱝ ᱫᱚ ᱦᱩᱲᱩ ᱠᱚ ᱛᱟᱦᱮᱸ ᱨᱚᱦᱚᱭ ᱜᱮᱭᱟ ᱠᱚ, ᱞᱮᱠᱤᱱ ᱱᱮᱛᱟᱨ ᱫᱚ ᱵᱟᱠᱚ ᱨᱚᱦᱚᱭᱮᱫᱼᱟ ᱠᱚ, ᱡᱚᱛᱚ ᱟᱹᱠᱷᱨᱤᱧ ᱪᱟᱵᱟ ᱠᱮᱜᱼᱟ ᱠᱚ᱾ ᱟᱨ ᱡᱚᱛᱚ ᱱᱚᱣᱟ ᱟᱵᱚ ᱟᱹᱫᱤᱵᱟᱹᱥᱤ ᱠᱚᱣᱟᱜ ᱜᱮ ᱡᱟᱭᱜᱟ ᱠᱟᱱᱟ᱾ ᱟᱨ ᱡᱚᱛᱚ ᱟᱹᱠᱷᱨᱤᱧ ᱪᱟᱵᱟ ᱠᱮᱜᱼᱟ ᱠᱚ᱾ ᱱᱚᱝᱠᱟ ᱱᱚᱛᱮ ᱨᱮ ᱮᱠᱴᱩ ᱵᱮᱠ ᱥᱟᱭᱤᱰ ᱨᱮ ᱢᱮᱱᱟᱜᱼᱟ, ᱚᱱᱟ ᱯᱟᱞᱮ ᱧᱮᱞ ᱟᱯᱮ, ᱚᱱᱟ ᱟᱲᱟᱜ ᱠᱚ ᱛᱟᱦᱮᱸ ᱥᱤᱫᱟᱹᱧ, ᱪᱮᱫ ᱞᱟᱹᱭ ᱠᱚ, ᱚᱱᱟ ᱜᱚᱸᱜᱷᱟ ᱠᱚ ᱨᱚᱠᱚᱡ ᱦᱟᱞᱟᱝ ᱠᱚᱧ, ᱛᱚ ᱚᱱᱟ ᱠᱚ ᱟᱹᱠᱷᱨᱤᱧ ᱪᱟᱵᱟ ᱟᱠᱟᱫ ᱠᱚ ᱡᱚᱛᱚ᱾ ᱛᱚ ᱫᱚᱠᱟᱱ ᱨᱮ ᱛᱤᱱᱟᱹᱜ ᱤᱧ ᱠᱚᱢ ᱥᱮ ᱠᱚᱢ ᱞᱮ ᱢᱮᱱ ᱞᱮᱠᱷᱟᱱ ᱫᱚ 7-8 ᱠᱟᱴᱷᱟ ᱜᱟᱱ ᱦᱩᱭᱩᱜᱼᱟ, ᱩᱱᱟᱹᱜ ᱡᱤᱞᱤᱧ᱾ ᱴᱷᱤᱠ ᱜᱮᱭᱟ, ᱴᱷᱤᱠ ᱜᱮᱭᱟ, ᱱᱤᱛᱚᱜ ᱞᱟᱛᱟᱨ ᱨᱮᱦᱚᱸ ᱠᱟᱱᱟ, ᱵᱟᱨᱭᱟ ᱵᱟᱨᱭᱟ ᱵᱟᱹᱞᱴᱤᱧ ᱟᱹᱜᱩ ᱞᱮᱫᱟ᱾ ᱪᱤᱠᱟᱹ ᱤᱫᱤ ᱱᱤᱛᱚᱜ? ᱚᱱᱠᱟ ᱤᱫᱤ ᱦᱩᱭᱩᱜᱼᱟ᱾ ᱪᱚᱞᱚ ᱱᱤᱛᱚᱜ᱾ ᱤᱱᱟᱹᱜ ᱨᱮᱸᱜᱮᱡ ᱟᱠᱟᱫᱮ ᱞᱮᱠᱟ ᱪᱮᱫ ᱞᱮᱠᱟ ᱫᱟᱠᱟ ᱡᱚᱢ ᱢᱮ᱾ ᱱᱤᱛᱚᱜ ᱫᱤᱥᱚᱢ ᱩᱴᱷᱟᱹᱜ ᱞᱟᱜᱟᱱ ᱛᱟᱞᱮ, ᱦᱟᱨᱰ ᱣᱟᱨᱠᱤᱝ᱾ ᱟᱪᱪᱷᱟ᱾ ᱞᱟᱡᱟᱜ ᱠᱟᱱᱟᱭ, ᱠᱮᱢᱨᱟᱭ ᱠᱟᱱ ᱫᱚ᱾ ᱱᱤᱛᱚᱜ ᱫᱤᱥᱚᱢᱮ ᱪᱟᱞᱟᱜ ᱠᱟᱱᱟ᱾ ᱦᱮᱸ, ᱦᱮᱸ, ᱦᱮᱸ᱾ ᱪᱮᱫ ᱠᱚ ᱢᱮᱱᱟᱜ ᱟᱹᱜᱩ ᱛᱚᱨᱟᱭ ᱢᱮ ᱦᱟᱸᱜ ᱫᱤᱥᱚᱢ ᱠᱷᱚᱡᱟᱜ᱾ ᱪᱮᱫ? ᱪᱮᱫ ᱠᱚ ᱧᱟᱢᱚᱜᱼᱟ ᱱᱮᱛᱟᱨ ᱫᱤᱱᱟᱜ? ᱜᱚᱸᱜᱷᱟ ᱠᱚ, ᱨᱚᱠᱚᱡ ᱠᱚ᱾ ᱫᱤᱥᱚᱢ ᱩᱴᱷᱟᱹᱜ ᱞᱟᱜᱟᱱ᱾ ᱫᱟᱠᱟ ᱡᱚᱢ᱾ ᱫᱟᱠᱟ ᱡᱚᱢ ᱠᱟᱛᱮ᱾ ᱚᱱᱟ ᱢᱮᱱᱟᱜ ᱠᱚ ᱮᱢᱟ᱾ 1 ᱜᱷᱚᱱᱴᱟ ᱦᱩᱭ ᱦᱚᱪᱚ ᱢᱮ᱾ ᱦᱚᱨᱚᱵᱚᱨᱚ ᱡᱚᱢ ᱢᱮ, ᱦᱟᱱᱛᱮ ᱪᱟᱞᱟᱜ ᱞᱟᱹᱜᱤᱫ ᱮ᱾ ᱟᱨ ᱟᱭᱳ ᱦᱚᱸ ᱱᱚᱛᱮ ᱨᱮ ᱛᱟᱦᱮᱱᱟᱭ ᱱᱚᱛᱮ ᱨᱮ᱾ ᱪᱚᱞᱚ, ᱤᱧ ᱦᱚᱸ ᱱᱤᱛᱚᱜ ᱫᱟᱠᱟ ᱡᱚᱢ ᱦᱩᱭᱩᱜ ᱛᱟᱢᱟ᱾ ᱮᱰᱤᱴᱤᱝ ᱠᱚ ᱢᱮᱱᱟᱜᱼᱟ, ᱚᱱᱟ ᱠᱚ ᱠᱚᱢᱯᱞᱤᱴ ᱦᱩᱭᱩᱜᱼᱟ᱾ ᱦᱩᱲᱩ ᱛᱟᱥᱮ ᱞᱮᱠᱟ ᱛᱟᱞᱮ ᱞᱩᱜᱩᱲ ᱛᱟᱥᱮ᱾ ᱛᱤᱱᱟᱹᱜ ᱥᱤᱛᱩᱝ ᱟᱠᱟᱱ ᱫᱚ ᱪᱟᱴ ᱪᱟᱴᱟ᱾ 2 ᱜᱷᱚᱱᱴᱟ ᱜᱟᱱ ᱥᱤᱛᱩᱝ ᱠᱟᱜ ᱠᱷᱟᱱ ᱫᱚ ᱟᱹᱰᱤ ᱪᱮᱦᱨᱟ ᱨᱚᱦᱚᱲᱚᱜᱼᱟ᱾ ᱥᱮ? ᱨᱚᱦᱚᱲ ᱠᱚᱜᱼᱟ ᱦᱩᱱᱟᱹᱝ ᱮᱱᱟᱝ ᱠᱷᱚᱱ ᱥᱤᱛᱩᱝ ᱞᱮᱠᱷᱟᱱ᱾ ᱟᱨ ᱦᱩᱲᱩ ᱛᱟᱥᱮ ᱞᱮᱠᱟ ᱛᱟᱥᱮ ᱦᱩᱭᱩᱜ ᱠᱟᱱᱟ᱾ ᱦᱩᱲᱩ ᱠᱚ ᱱᱚᱝᱠᱟ ᱵᱟᱠᱚ ᱛᱟᱥᱮᱭᱟ ᱟᱹᱛᱩ ᱫᱤᱥᱚᱢ ᱨᱮ᱾